ᱵᱩᱨᱫᱷᱤ ᱨᱮᱱᱟᱝ ᱠᱷᱮᱞᱚᱰ᱾ ᱚᱞ ᱟᱠᱟᱫᱟᱭ ᱱᱟᱭᱠᱮᱞ ᱢᱚᱝᱜᱚᱞ ᱪᱚᱸᱫᱽᱨᱚ ᱥᱚᱨᱮᱱ᱾ ᱢᱤᱫᱴᱮᱡ ᱨᱟᱡᱽ ᱮ ᱛᱟᱦᱮᱸ ᱠᱟᱱᱟ᱾ ᱩᱱᱤᱭᱤᱡ ᱢᱤᱫᱴᱮᱡ ᱦᱚᱯᱚᱱ ᱮᱨᱟᱭ ᱛᱟᱦᱮᱸ ᱠᱟᱱᱟ᱾ ᱨᱟᱡᱽ ᱜᱤᱨᱟᱹᱭ ᱟᱲᱟᱜ ᱠᱮᱫᱟ, ᱡᱟᱦᱟᱸᱭ ᱜᱮ ᱮᱲᱮ ᱠᱟᱛᱷᱟ ᱞᱟᱹᱭᱛᱮ ᱵᱷᱟᱜᱟᱣ ᱮᱧᱟᱭ, ᱩᱱᱤ ᱜᱮ ᱦᱚᱯᱚᱱ ᱮᱨᱟᱧ ᱮᱢᱟᱭᱟ, ᱟᱨ ᱵᱟᱝ ᱮ ᱵᱷᱟᱜᱟᱣ ᱞᱮᱱᱠᱷᱟᱱ ᱵᱚᱦᱚᱜ ᱮᱢ ᱦᱩᱭᱩᱜ ᱛᱟᱭᱟ᱾ ᱨᱟᱡᱽᱤᱡ ᱦᱚᱯᱚᱱ ᱮᱨᱟ ᱞᱳᱵᱷ ᱛᱮ ᱟᱹᱰᱤ ᱦᱚᱲ ᱮᱲᱮ ᱠᱟᱛᱷᱟ ᱞᱟᱹᱭᱛᱮ ᱨᱟᱡᱽ ᱠᱚ ᱵᱷᱟᱜᱟᱣ ᱮᱭᱟ ᱢᱮᱱᱛᱮ ᱠᱚ ᱦᱮᱡ ᱞᱮᱱᱟ᱾ ᱢᱮᱱᱠᱷᱟᱱ ᱨᱟᱡᱽ ᱡᱚᱛᱚ ᱦᱚᱲᱟᱜ ᱮᱲᱮ ᱠᱟᱛᱷᱟ ᱜᱮ ᱥᱟᱹᱨᱤ ᱠᱟᱛᱷᱟ ᱢᱮᱱ ᱠᱟᱛᱮ ᱚᱴᱟᱝ ᱠᱮᱫ ᱛᱟᱠᱚᱣᱟᱭ᱾ ᱵᱟᱹᱯᱩᱲᱟᱝ ᱩᱱᱠᱩ ᱦᱚᱲᱟᱜ ᱵᱚᱦᱚᱜ ᱢᱟᱢᱟᱜ ᱦᱩᱭᱮᱱᱟ᱾ ᱚᱱᱟᱛᱮ ᱟᱫᱚ ᱪᱮᱞᱮ ᱦᱚᱸ ᱨᱟᱡᱽ ᱴᱷᱮᱱ ᱮᱲᱮ ᱠᱟᱛᱷᱟ ᱞᱟᱹᱭ ᱜᱮ ᱵᱟᱠᱚ ᱫᱤᱞ ᱫᱟᱲᱮᱭᱟᱜᱼᱟ᱾ ᱟᱹᱰᱤ ᱫᱤᱱ ᱯᱟᱨᱚᱢᱮᱱᱟ᱾ ᱩᱱ ᱡᱚᱠᱷᱮᱡ ᱢᱤᱫᱴᱮᱱ ᱟᱹᱰᱤ ᱨᱮᱸᱜᱮᱡ ᱦᱚᱲᱮ ᱛᱟᱦᱮᱸ ᱠᱟᱱᱟ, ᱢᱮᱱᱠᱷᱟᱱ ᱠᱟᱛᱷᱟ ᱵᱮᱱᱟᱣ ᱛᱮᱫᱚ ᱟᱹᱰᱤ ᱜᱮ ᱠᱤᱥᱟᱹᱬᱟ᱾ ᱩᱱᱤ ᱦᱚᱲ ᱨᱟᱡᱽ ᱴᱷᱮᱱ ᱠᱟᱛᱷᱟᱭ ᱵᱷᱮᱡᱟᱣ ᱠᱮᱫᱟ, ᱤᱧ ᱮᱲᱮ ᱠᱟᱛᱷᱟ ᱞᱟᱹᱭᱛᱮ ᱨᱟᱡᱽ ᱵᱷᱟᱜᱟᱣ ᱫᱟᱲᱮᱭᱟᱭᱟᱹᱧ᱾ ᱚᱱᱟ ᱠᱟᱛᱷᱟ ᱟᱸᱡᱚᱢ ᱠᱟᱛᱮ ᱨᱟᱡᱽ ᱮ ᱞᱟᱹᱭ ᱠᱮᱫᱟ, ᱢᱟ ᱟᱢᱟᱜ ᱮᱲᱮ ᱠᱟᱛᱷᱟ ᱞᱟᱹᱭ ᱛᱟᱢ᱾ ᱠᱷᱟᱱ ᱩᱱᱤ ᱦᱚᱲᱮ ᱞᱟᱹᱭ ᱠᱮᱫᱟ, ᱤᱧ ᱢᱟᱢᱟ ᱚᱲᱟᱜ ᱨᱮ ᱱᱩᱱ ᱢᱟᱨᱟᱝ ᱢᱟᱫ ᱰᱟᱝ ᱦᱮᱱᱟᱜᱼᱟ, ᱚᱱᱟᱛᱮ ᱨᱤᱢᱤᱞ ᱦᱩᱨᱩᱝ ᱠᱟᱛᱮ ᱫᱟᱜ ᱮ ᱡᱚᱨᱚ ᱦᱚᱪᱚᱭᱟ, ᱟᱨ ᱚᱱᱟ ᱢᱟᱫ ᱰᱟᱝ ᱜᱚᱲᱟ ᱪᱚᱴ ᱨᱮ ᱨᱟᱠᱟᱵ ᱢᱮᱱᱟᱜᱼᱟ᱾ ᱨᱟᱡᱽ ᱟᱸᱡᱚᱢ ᱠᱟᱛᱮ ᱞᱟᱹᱭ ᱠᱮᱫᱟᱭ, ᱦᱩᱭ ᱫᱟᱲᱮᱭᱟᱜᱼᱟ, ᱚᱱᱠᱟᱱ ᱢᱟᱫ ᱰᱟᱝ ᱛᱟᱦᱮᱸ ᱫᱟᱲᱮᱭᱟᱜᱼᱟ᱾ ᱩᱱᱤ ᱦᱚᱲ ᱢᱟᱭ ᱵᱷᱟᱜᱟᱣᱮᱱ᱾ ᱟᱫᱚ ᱟᱨ ᱢᱤᱫᱴᱟᱝ ᱮᱲᱮ ᱠᱟᱛᱷᱟᱭ ᱞᱟᱹᱭ ᱠᱮᱫᱟ᱾ ᱢᱮᱱ ᱠᱮᱫᱟᱭ, ᱤᱧ ᱢᱟᱢᱟ ᱚᱲᱟᱜ ᱨᱮ ᱱᱩᱱ ᱢᱟᱨᱟᱝ ᱦᱚᱛᱚᱫ ᱱᱟᱹᱲᱤ ᱢᱮᱱᱟᱜᱼᱟ, ᱚᱱᱟ ᱨᱮᱱᱟᱜ ᱡᱚ ᱜᱚᱜᱚᱫ ᱠᱷᱟᱱ ᱯᱮ ᱪᱟᱸᱫᱚ ᱦᱚᱨ ᱛᱟᱲᱟᱢ ᱦᱩᱭᱩᱜᱼᱟ ᱟᱨ ᱨᱩᱣᱟᱹᱲ ᱛᱮ ᱯᱮ ᱪᱟᱸᱫᱚ ᱞᱟᱜᱟᱜᱼᱟ᱾ ᱨᱟᱡᱽ ᱮ ᱞᱟᱹᱭ ᱠᱮᱫᱟ, ᱦᱩᱭ ᱫᱟᱲᱮᱭᱟᱜᱼᱟ᱾ ᱠᱷᱟᱱ ᱩᱱᱤ ᱟᱨ ᱢᱤᱫᱴᱟᱝ ᱮᱲᱮ ᱠᱟᱛᱷᱟᱭ ᱞᱟᱹᱭ ᱠᱮᱫᱟ, ᱵᱟᱝᱢᱟ ᱟᱡ ᱢᱟᱢᱟ ᱜᱚ ᱨᱤᱱᱤᱡ ᱜᱚᱲᱚᱢ ᱛᱮᱫ ᱦᱟᱲᱟᱢ ᱴᱷᱮᱱ ᱟᱡᱤᱡ ᱜᱚᱲᱚᱢ ᱦᱟᱲᱟᱢ ᱨᱤᱱᱤᱡ ᱜᱚᱲᱚᱢ ᱦᱟᱲᱟᱢ ᱯᱮᱭᱟ ᱢᱩᱨᱟᱹᱭ ᱴᱟᱠᱟᱭ ᱩᱫᱷᱟᱹᱨ ᱦᱟᱛᱟᱣ ᱞᱮᱫᱟ᱾ ᱚᱱᱟ ᱴᱟᱠᱟ ᱵᱟᱝ ᱮ ᱮᱢ ᱨᱩᱣᱟᱹᱲ ᱟᱠᱟᱫᱟ᱾ ᱚᱱᱟ ᱨᱟᱡᱽ ᱮᱢ ᱨᱩᱣᱟᱹᱲ ᱦᱩᱭᱩᱜ ᱛᱟᱭᱟ᱾ ᱨᱟᱡᱽ ᱢᱟ ᱟᱸᱡᱚᱢ ᱠᱟᱛᱮ ᱡᱚᱦᱟᱨᱮ ᱪᱟᱯᱚ ᱠᱟᱛᱮ ᱴᱟᱴᱠᱤᱭᱟᱹᱭ ᱫᱩᱲᱩᱵ ᱛᱷᱤᱨ ᱮᱱᱟ᱾ ᱟᱫᱚᱭ ᱪᱤᱠᱟᱹᱭᱟ? ᱦᱚᱯᱚᱱ ᱮᱨᱟ ᱮᱢ ᱦᱩᱭᱮᱱ ᱛᱟᱭᱟ ᱟᱨ ᱟᱹᱥᱩᱞᱚᱜ ᱞᱟᱹᱜᱤᱫ ᱛᱟᱨᱟ ᱢᱩᱞᱩᱠ ᱞᱮᱵᱮᱫ ᱟᱫᱮᱭᱟᱭ᱾